ᱵᱮᱨᱮᱫ ᱞᱮᱵᱮᱱ ᱢᱟ᱾ ᱫᱤᱥᱚᱢ ᱯᱟᱨᱜᱟᱱᱟ ᱵᱟᱵᱟ ᱵᱟᱫᱚᱞ ᱠᱤᱥᱠᱩ ᱜᱚᱢᱠᱮ᱾ ᱟᱪᱪᱷᱟ, ᱦᱮᱸ, ᱱᱩᱭᱟᱜ ᱚᱲᱟᱜ ᱫᱚ ᱦᱩᱭᱩᱜ ᱠᱟᱱᱟ ᱵᱮᱝᱜᱚᱞ ᱨᱮᱱᱟᱜ ᱵᱚᱨᱫᱷᱚᱢᱟᱱ ᱡᱮᱞᱟ ᱨᱮ ᱯᱟᱦᱟᱲᱦᱟᱹᱴᱤ ᱟᱛᱳ ᱨᱮ᱾ ᱦᱮᱸ, ᱵᱤᱡᱩᱨ ᱨᱮ᱾ ᱱᱩᱭ ᱫᱚ ᱢᱤᱫ ᱥᱚᱢᱚᱭ ᱵᱷᱟᱨᱚᱛ ᱨᱮᱱ ᱚᱞ ᱪᱤᱠᱤ ᱨᱮᱱ ᱯᱨᱮᱥᱤᱰᱮᱱᱴ, ᱮᱥᱮᱠᱟ ᱨᱮᱱ ᱯᱨᱮᱥᱤᱰᱮᱱᱴ ᱨᱮ ᱪᱮᱫ ᱛᱟᱦᱮᱸ ᱠᱟᱱᱟ? ᱦᱳᱭ ᱥᱮ, ᱯᱨᱮᱥᱤᱰᱮᱱᱴ ᱮ ᱛᱟᱦᱮᱸ ᱠᱟᱱ ᱛᱟᱵᱚᱱᱟ᱾ ᱜᱩᱨᱩ ᱜᱚᱢᱠᱮ ᱥᱟᱶ ᱟᱹᱰᱤ ᱵᱟᱨᱮ ᱫᱩᱲᱩᱵ ᱟᱠᱟᱱᱟ, ᱪᱤᱠᱟᱹ ᱢᱟᱱᱮ, ᱟᱨ ᱟᱭᱢᱟ ᱠᱟᱨᱫᱷᱟᱹᱱᱤ ᱛᱟᱦᱮᱸ ᱠᱟᱱ ᱛᱟᱭᱟ, ᱢᱮᱱᱠᱷᱟᱱ ᱚᱞ ᱛᱮᱫ ᱛᱮ ᱛᱟᱭᱚᱢ ᱟᱠᱟᱱ ᱛᱮ, ᱚᱞ ᱨᱮᱫᱚ ᱫᱚᱢᱮ ᱨᱟᱹᱥᱠᱟᱹ ᱵᱟᱹᱱᱩᱜ ᱛᱟᱭ ᱛᱮ ᱱᱟᱜᱟᱢ ᱫᱚ ᱵᱟᱭ ᱚᱞ ᱫᱚᱦᱚ ᱦᱚᱴᱚ ᱫᱟᱲᱮ ᱠᱟᱫᱟ᱾ ᱟᱨ ᱚᱱᱟᱛᱮ ᱱᱩᱭ ᱨᱮᱱ ᱜᱟᱛᱮ ᱠᱟᱱᱟᱭ ᱱᱩᱭ, ᱱᱩᱭ ᱫᱚ ᱧᱩᱛᱩᱢ ᱞᱟᱹᱭ ᱛᱟᱢ, ᱟᱢ ᱞᱟᱹᱭ ᱢᱮ᱾ ᱱᱩᱭ ᱢᱤᱫ ᱨᱚᱠᱚᱢ ᱱᱩᱭ ᱫᱚ ᱜᱚᱲᱚ ᱠᱟᱣᱫᱮᱭᱟ᱾ ᱦᱮᱢᱵᱨᱚᱢ᱾ ᱦᱮᱸ᱾ ᱤᱧᱟᱹᱜ ᱧᱩᱛᱩᱢ ᱫᱚ᱾ ᱟᱨ ᱱᱤᱛᱚᱜ ᱫᱚ ᱪᱮᱫ? ᱱᱤᱛ ᱫᱚ ᱱᱚᱰᱮ ᱫᱚ ᱢᱤᱱᱟᱹᱧᱟ ᱫᱤᱥᱚᱢ ᱡᱚᱜᱚ ᱯᱟᱨᱟᱱᱤᱠ ᱞᱮᱠᱟᱛᱮ᱾ ᱛᱚ ᱱᱚᱣᱟ ᱫᱚ ᱠᱟᱹᱢᱤ ᱫᱚ ᱟᱛᱳ, ᱟᱛᱳ? ᱟᱛᱳ ᱫᱚ, ᱤᱧ ᱫᱚ ᱡᱟᱱᱟᱢ ᱟᱹᱛᱩ ᱫᱚ ᱱᱚᱣᱟ ᱵᱚᱨᱫᱷᱚᱢᱟᱱ ᱡᱮᱞᱟ, ᱵᱚᱨᱫᱷᱚᱢᱟᱱ, ᱵᱟᱸᱠᱩᱲᱟ ᱡᱮᱞᱟ ᱨᱮᱱᱟᱜ ᱵᱟᱨᱤᱠᱩᱞ ᱛᱷᱟᱱᱟ ᱨᱮᱱᱟᱜ ᱵᱟᱨᱤᱠᱩᱞ ᱟᱛᱳ ᱨᱮᱜᱮ, ᱮᱠᱵᱟᱨᱮ ᱡᱟᱦᱟᱸ ᱨᱮ ᱛᱷᱟᱱᱟ ᱢᱮᱱᱟᱜᱼᱟ ᱚᱱᱟ ᱥᱩᱨ ᱨᱮᱜᱮ ᱱᱤᱛ ᱦᱟᱴ ᱦᱩᱭᱩᱜ ᱠᱟᱱ ᱫᱚ ᱚᱸᱰᱮ ᱜᱮ᱾ ᱟᱨ ᱟᱞᱮ ᱫᱚ ᱱᱟᱢᱟᱞ ᱠᱟᱹᱢᱤ ᱞᱟᱹᱭ ᱟᱵᱚ ᱵᱟᱭ ᱫᱟᱠᱚ, ᱩᱱᱤ 3 ᱥᱮᱨᱢᱟ ᱵᱚᱭᱮᱥ ᱨᱮ ᱤᱧ ᱫᱚ ᱟᱪᱪᱷᱟ, ᱫᱟᱫᱟ, ᱵᱮᱥᱤ ᱫᱚ ᱵᱟᱹᱧ ᱜᱚᱞᱯᱚᱭᱟ᱾ ᱪᱮᱫ ᱮᱢ ᱠᱟᱹᱢᱤ ᱛᱟᱦᱮᱸᱫ? ᱤᱧ ᱫᱚ ᱠᱟᱹᱢᱤ ᱫᱚ ᱤᱧ ᱫᱚ ᱵᱚᱞᱚ ᱞᱮᱱᱟᱹᱧ ᱯᱳᱭᱞᱳ ᱛᱮ ᱢᱤᱫᱴᱮᱱ ᱚᱯᱷᱤᱥ ᱨᱮ, ᱥᱚᱨᱠᱟᱨᱤ ᱚᱯᱷᱤᱥ ᱨᱮ, 19 ᱵᱚᱪᱷᱚᱨ ᱞᱟᱦᱟᱨᱮ᱾ ᱚᱞᱚᱜ ᱯᱟᱲᱦᱟᱜ ᱵᱮᱥᱤ ᱵᱟᱝ ᱦᱩᱭ ᱟᱠᱟᱱ ᱛᱤᱧᱟᱹ᱾ ᱯᱟᱲᱦᱟᱣ ᱠᱟᱹᱱᱟᱹᱧ, ᱪᱟᱹᱠᱨᱤ ᱠᱟᱹᱱᱟᱹᱧ, ᱵᱟᱨᱭᱟ ᱯᱮᱭᱟ ᱪᱟᱹᱠᱨᱤ ᱠᱟᱛᱮ ᱢᱩᱪᱟᱹᱫ ᱫᱚ ᱨᱤᱡᱟᱨᱵᱷ ᱵᱮᱝᱠ ᱠᱷᱚᱱᱤᱧ ᱨᱤᱴᱟᱭᱟᱨᱢᱮᱱᱴ ᱤᱧ ᱦᱟᱛᱟᱣ ᱟᱠᱟᱫᱟ, ᱵᱷᱚᱞᱮᱱᱴᱟᱨᱤ ᱨᱤᱴᱟᱭᱟᱨᱢᱮᱱᱴ᱾ ᱠᱟᱹᱢᱤ ᱫᱚ ᱵᱟᱹᱧ ᱢᱩᱪᱟᱹᱫ ᱫᱟᱲᱮ ᱠᱟᱫᱟ᱾ ᱥᱚᱢᱟᱡᱽ ᱨᱮᱱᱟᱜ ᱠᱟᱹᱢᱤ ᱞᱟᱹᱜᱤᱫ ᱤᱧ ᱢᱚᱱᱮ ᱞᱮᱫᱟ ᱟᱹᱰᱤ ᱢᱟᱨᱟᱝ ᱫᱚ ᱠᱟᱹᱢᱤ ᱦᱩᱭᱩᱜᱼᱟ, ᱫᱩᱠ ᱫᱚ ᱱᱚᱣᱟ ᱠᱟᱱᱟ ᱵᱟᱹᱧ ᱠᱟᱹᱢᱤ ᱫᱟᱲᱮᱭᱟᱜ ᱠᱟᱱᱟ, ᱵᱟᱹᱧ ᱠᱟᱹᱢᱤ ᱦᱚᱪᱚ ᱫᱟᱲᱮᱭᱟᱜ ᱠᱟᱱᱟ᱾ ᱤᱱᱟᱹ ᱪᱟᱞᱟᱣᱱᱟ᱾ ᱟᱨ ᱥᱟᱶᱛᱟ ᱨᱮᱱᱟᱜ ᱠᱟᱹᱢᱤ ᱞᱮᱠᱟᱛᱮ ᱞᱟᱹᱭ ᱞᱟᱹᱜᱤᱫ ᱡᱚᱠᱷᱚᱱ ᱞᱟᱹᱞᱟᱹᱭ ᱠᱚ ᱢᱮᱱ ᱠᱟᱫᱤᱧ ᱟᱨ ᱵᱟᱨᱭᱟ ᱯᱮᱭᱟ ᱠᱟᱛᱷᱟ᱾ ᱤᱧ ᱱᱤᱛ ᱟᱵᱚᱭᱤᱡ ᱱᱚᱰᱮ ᱩᱰᱷᱟᱹᱣ ᱥᱮᱨᱮᱧ ᱠᱟᱱ ᱛᱟᱵᱚᱱᱟ, ᱤᱭᱟᱹ ᱥᱟᱨᱚᱫᱟ ᱯᱨᱚᱥᱟᱫᱽ ᱠᱤᱥᱠᱩᱣᱟᱜ ᱥᱮᱨᱮᱧ᱾ ᱚᱱᱟ ᱥᱮᱨᱮᱧ ᱫᱚ ᱤᱧ ᱡᱮ ᱠᱞᱟᱥ 6 ᱨᱤᱧ ᱯᱟᱲᱦᱟᱜ ᱛᱟᱦᱮᱸᱫ, ᱩᱱ ᱠᱷᱚᱱᱤᱧ ᱥᱮᱨᱮᱧ ᱠᱟᱫᱟ᱾ ᱩᱱᱨᱤᱧ ᱟᱵᱨᱤᱛ ᱞᱮᱫᱟ ᱟᱞᱮᱭᱟᱜ ᱟᱹᱛᱩ, ᱟᱞᱮ ᱟᱹᱛᱩ ᱨᱮ ᱵᱷᱟᱫᱚᱨ ᱵᱚᱸᱜᱟ ᱫᱷᱟᱹᱵᱤᱡ ᱜᱮ ᱫᱟᱜ ᱵᱟᱹᱱᱩᱜᱼᱟ, ᱥᱟᱱ ᱵᱚᱸᱜᱟ 26 ᱨᱮ ᱫᱟᱜ ᱵᱟᱹᱱᱩᱜᱼᱟ᱾ ᱤᱧ ᱫᱚ ᱦᱩᱰᱤᱧ ᱜᱮᱭᱟ᱾ ᱩᱱ ᱥᱚᱢᱚᱭ ᱤᱧ ᱫᱚᱧ ᱯᱟᱲᱦᱟᱜ ᱛᱟᱦᱮᱸᱫ 5 ᱨᱮ ᱪᱮᱫ ᱪᱚᱝ, 5 ᱪᱚ 6 ᱨᱮ ᱪᱚᱝ᱾ ᱦᱩᱰᱤᱧ ᱢᱟᱥᱴᱟᱨ ᱠᱟᱱᱟᱭ᱾ ᱩᱱ ᱥᱚᱢᱚᱭ ᱟᱹᱛᱩ ᱨᱮ ᱵᱟᱝᱢᱟ ᱞᱟᱜᱽᱲᱮ ᱮᱱᱮᱡ ᱞᱮᱠᱷᱟᱱ ᱜᱮ ᱫᱟᱜ ᱫᱟᱲᱮᱭᱟᱜᱼᱟᱭ, ᱫᱟᱜ ᱮ ᱡᱟᱹᱲᱤᱭᱟ᱾ ᱥᱟᱱ ᱵᱚᱸᱜᱟ 26 ᱨᱮ ᱛᱚᱞᱟ ᱠᱚ ᱜᱤᱰᱤ ᱠᱟᱫᱟ, ᱨᱚᱦᱚᱲ ᱠᱟᱫᱟ᱾ ᱩᱱ ᱥᱚᱢᱚᱭ ᱢᱮᱛᱟᱹᱧ ᱠᱟᱱᱟ, "ᱮᱭᱟ, ᱱᱚᱣᱟ ᱞᱟᱹᱞᱟᱹᱭ ᱦᱩᱭᱩᱜ ᱛᱟᱢᱟ᱾" ᱪᱮᱫ ᱨᱮᱱᱟᱜ ᱵᱟᱹᱧ ᱵᱟᱲᱟᱭᱟ᱾ ᱦᱩᱭᱱᱟ, ᱚᱱᱟ ᱜᱚᱞᱯᱚ ᱠᱟᱱᱟ ᱢᱤᱫᱴᱮᱱ ᱤᱛᱤᱦᱟᱥ, ᱱᱩᱱᱟᱹᱜ ᱵᱚᱭᱮᱥ ᱨᱮ ᱠᱟᱹᱴᱤᱡ ᱟᱹᱰᱤ ᱱᱚᱣᱟ ᱥᱮᱭᱟᱨ ᱫᱟᱹᱧ, ᱠᱟᱹᱴᱤᱡ ᱟᱯᱮ ᱴᱷᱮᱱ ᱦᱚᱸ ᱢᱤᱫᱴᱮᱱ ᱩᱫᱽᱜᱟᱹᱣ ᱨᱮᱱᱟᱜ ᱢᱤᱫᱴᱮᱱ ᱤᱭᱟᱹ ᱦᱤᱡᱩᱜᱼᱟ᱾ ᱟᱫᱚ ᱤᱧ ᱵᱟᱵᱟ ᱦᱚᱯᱚᱱ ᱵᱟᱭ ᱢᱮᱛᱟᱹᱧ ᱠᱟᱱᱟ, "ᱱᱚᱣᱟ ᱞᱟᱹᱞᱟᱹᱭ ᱦᱩᱭᱩᱜ ᱛᱟᱢᱟ ᱟᱢᱟᱜ᱾" ᱪᱮᱫ ᱨᱟᱜ? ᱟᱫᱚ ᱚᱱᱟ ᱫᱚ ᱵᱟᱹᱧ ᱵᱟᱲᱟᱭᱟ᱾ ᱫᱚᱢᱮᱧ ᱢᱩᱠᱷᱚᱥᱛᱚ ᱠᱮᱫᱟ ᱟᱞᱮ ᱟᱛᱳ᱾ ᱤᱧ ᱫᱚ ᱢᱮᱱᱟᱹᱧ ᱵᱟᱲᱟᱭᱟ ᱫᱟᱬᱟᱱ ᱨᱮ ᱟᱛᱳ ᱨᱮ, ᱮᱱᱦᱚᱸ ᱟᱹᱰᱤ ᱫᱤᱞ ᱜᱮ ᱵᱩᱡᱷᱟᱹᱜ ᱨᱟᱹᱥᱠᱟᱹ ᱡᱚᱛᱚ ᱨᱮ᱾ ᱢᱤᱫ ᱥᱟᱠᱟᱢ ᱢᱮᱱᱟᱜᱼᱟ, ᱢᱩᱠᱷᱚᱥᱛᱚᱧ ᱫᱚᱦᱚ ᱠᱟᱫᱟ᱾ ᱧᱮᱞ ᱞᱮᱠᱟᱧ ᱢᱤᱫᱴᱮᱱ ᱟᱞᱮ ᱪᱚ ᱵᱷᱤᱰᱤᱭᱳ ᱠᱷᱚᱱ ᱪᱚ ᱚᱠᱟ ᱠᱷᱚᱱ ᱪᱚ ᱦᱚᱲ ᱠᱚ, ᱥᱮᱬᱟ ᱥᱮᱬᱟ ᱦᱚᱲ ᱫᱤᱠᱩ ᱠᱚ ᱦᱤᱡᱩᱜ ᱠᱟᱱᱟ ᱟᱨ ᱠᱚ ᱫᱤᱠᱩ ᱠᱚ ᱦᱮᱡ ᱟᱠᱟᱱᱟ᱾ ᱩᱱ ᱫᱚ ᱚᱱᱮ ᱚᱱᱠᱟ 62 ᱠᱤ 1 ᱦᱩᱭᱩᱜᱼᱟ, 1962 ᱠᱤ 1᱾ ᱟᱫᱚ ᱡᱟᱣᱨᱟᱭᱮᱱᱟ ᱠᱚ ᱫᱤᱠᱩ ᱠᱚ᱾ ᱵᱟᱵᱚ ᱥᱳᱭ ᱠᱟᱜ ᱠᱷᱟᱡ ᱞᱟᱜᱽᱲᱮ ᱠᱚ ᱮᱱᱮᱡ ᱠᱮᱫᱟ ᱥᱮᱛᱟᱜ, ᱞᱟᱜᱽᱲᱮ ᱠᱚ ᱮᱱᱮᱡ ᱠᱮᱫᱟ᱾ ᱵᱟᱝ, ᱥᱮᱛᱟᱜ ᱨᱮ ᱜᱮᱡ ᱜᱩᱨᱤᱡ ᱠᱮᱫᱟ ᱠᱚ ᱰᱟᱺᱜᱩᱣᱟᱹ ᱠᱩᱲᱤ ᱜᱤᱫᱽᱨᱟᱹ᱾ ᱰᱟᱺᱜᱩᱣᱟᱹ ᱠᱩᱲᱤ, ᱚᱠᱟ ᱞᱮᱠᱟᱱ ᱰᱟᱺᱜᱩᱣᱟᱹ ᱠᱩᱲᱤ ᱜᱤᱫᱽᱨᱟᱹ? ᱠᱟᱹᱴᱤᱡ ᱞᱟᱹᱭ ᱞᱟᱹᱭᱛᱮ ᱵᱟᱭ ᱞᱟᱹᱭ ᱠᱟᱫᱟ᱾ ᱚᱠᱟ ᱞᱮᱠᱟᱱ ᱵᱚᱸᱜᱟ ᱵᱩᱨᱩ ᱵᱚᱱ ᱤᱭᱟᱹ ᱠᱚᱣᱟ, ᱛᱟᱹᱛᱨᱤ ᱟᱠᱚ ᱚᱠᱟ ᱞᱮᱠᱟᱱ? ᱛᱟᱨ ᱢᱟᱱᱮ ᱩᱱᱠᱩ ᱫᱚ ᱵᱟᱝ ᱠᱚ ᱦᱟᱨᱟ ᱡᱩᱣᱟᱹᱱ ᱟᱠᱟᱱᱟ᱾ ᱚᱱᱠᱟᱱ ᱠᱚᱜᱮ ᱠᱚ ᱠᱟᱹᱢᱤ ᱨᱮᱠᱚ ᱞᱟᱜᱟᱣ ᱠᱚᱣᱟ ᱵᱚᱸᱜᱟ ᱵᱩᱨᱩ ᱨᱮ᱾ ᱟᱫᱚ ᱚᱱᱠᱟᱱ ᱠᱩᱲᱤ ᱜᱤᱫᱽᱨᱟᱹ ᱠᱚ ᱜᱮᱡ ᱜᱩᱨᱤᱡ ᱠᱮᱫᱟ᱾ ᱛᱟᱨᱟᱥᱤᱧ ᱵᱮᱲᱟ ᱠᱷᱟᱱ ᱞᱮᱠᱪᱟᱨ ᱦᱩᱭᱱᱟ, ᱛᱟᱨᱯᱚᱨ ᱜᱮ ᱤᱧ ᱠᱚ ᱦᱚᱦᱚᱣᱟᱫᱤᱧᱟ᱾ ᱟᱨ ᱞᱟᱜᱽᱲᱮ ᱠᱚ ᱮᱱᱮᱡ ᱠᱮᱫᱟ᱾ ᱞᱟᱜᱽᱲᱮ ᱮᱱᱮᱡ ᱯᱮ ᱯᱩᱱ ᱟᱠᱷᱲᱟ ᱠᱚ ᱟᱲᱟᱜ ᱠᱟᱱᱟ᱾ ᱥᱟᱹᱨᱤ ᱜᱮ ᱵᱟᱝ ᱵᱚᱸᱜᱟ ᱵᱩᱨᱩ ᱢᱮᱱᱟᱜ ᱠᱚ ᱪᱮᱛᱟᱱ ᱠᱷᱚᱱ ᱦᱮᱡ ᱮᱱᱟ᱾ ᱱᱚᱝᱠᱟ ᱫᱟᱜ ᱪᱟᱥ ᱞᱟᱜᱟᱣ ᱠᱟᱱᱟ᱾ ᱚᱱᱟᱨᱤᱧ ᱟᱵᱨᱤᱛᱤ ᱠᱟᱱᱟ᱾ ᱚᱱᱟ ᱦᱚᱸ ᱟᱵᱨᱤᱛᱤ ᱟᱞᱮ ᱟᱛᱳ ᱱᱤᱛ ᱱᱚᱣᱟ ᱫᱤᱥᱚᱢ ᱨᱮ ᱦᱮᱡ ᱠᱟᱛᱮ ᱥᱟᱨᱚᱫ ᱵᱟᱵᱟ ᱧᱩᱛᱩᱢ ᱛᱤᱥ ᱦᱚᱸ ᱵᱟᱹᱧ ᱦᱟᱱᱛᱮᱧ ᱞᱮᱠᱪᱟᱨ ᱵᱟᱲᱟ ᱟᱠᱟᱫ ᱨᱮᱦᱚᱸ, ᱢᱮᱱᱠᱷᱟᱱ ᱱᱚᱰᱮ ᱯᱩᱨᱩᱞᱤᱭᱟᱹ ᱨᱮ ᱦᱮᱡ ᱠᱟᱛᱮ ᱩᱱᱤᱭᱟᱜ ᱪᱮᱛᱟᱱ ᱫᱚ ᱥᱮᱨᱮᱧ ᱵᱩᱡᱷᱟᱹᱣ ᱞᱮᱫᱮᱭᱟ, ᱢᱮᱱᱠᱷᱟᱱ ᱤᱧ ᱞᱟᱦᱟᱨᱮ ᱩᱱᱤ ᱥᱮᱨᱮᱧ ᱜᱚᱫ ᱠᱮᱫᱟ᱾ ᱟᱫᱚ ᱛᱮᱦᱮᱧ ᱫᱚ ᱛᱤᱥ ᱦᱚᱸ ᱵᱟᱹᱧ ᱥᱮᱨᱮᱧᱟ, ᱢᱮᱱᱠᱷᱟᱱ ᱤᱧᱟᱹᱜ ᱥᱮᱨᱮᱧ ᱨᱮᱱᱟᱜ ᱤᱪᱪᱷᱟᱹ ᱛᱟᱦᱮᱸ ᱠᱟᱱᱟ ᱱᱩᱭᱟᱜ ᱥᱮᱨᱮᱧ᱾ ᱚᱱᱟ ᱫᱚ ᱤᱧ ᱜᱤᱫᱽᱨᱟᱹ ᱠᱷᱚᱱᱤᱧ ᱥᱮᱨᱮᱧ ᱟᱹᱜᱩ ᱠᱟᱫᱟ᱾ ᱡᱟᱠ, ᱡᱟᱦᱟᱸ ᱜᱮ ᱥᱮᱨᱮᱧ ᱫᱟ, ᱟᱹᱰᱤ, ᱟᱹᱰᱤ ᱥᱟᱨᱦᱟᱣ᱾ ᱚᱱᱟ ᱜᱮ ᱠᱟᱱᱟ᱾ ᱟᱹᱰᱤ ᱞᱮᱛᱟᱲ ᱠᱟᱱ ᱢᱮᱭᱟ, ᱠᱟᱹᱢᱤ ᱞᱮᱠᱟᱛᱮ ᱞᱟᱹᱭ ᱜᱟᱱᱚᱜᱼᱟ, ᱤᱧ ᱫᱚ 1962 ᱠᱷᱚᱱ ᱠᱟᱹᱢᱤ᱾ ᱛᱤᱱᱟᱹᱜ ᱜᱟᱱ ᱵᱚᱭᱮᱥ ᱦᱩᱭᱮᱱ ᱛᱟᱢᱟ? ᱱᱤᱛ 78 ᱪᱟᱞᱟᱜ ᱠᱟᱱᱟ᱾ 1962 ᱦᱟᱨᱟ ᱜᱚᱫᱚᱜ ᱯᱮ, ᱩᱱ ᱫᱚ 5, 6 ᱨᱤᱧ ᱯᱟᱲᱦᱟᱜᱼᱟ᱾ ᱩᱱ ᱠᱷᱚᱱᱟᱜ ᱞᱮᱠᱪᱟᱨ ᱦᱚᱸ ᱛᱟᱦᱮᱸ ᱠᱟᱱ ᱛᱤᱧᱟᱹ, ᱚᱞ ᱵᱮᱞ ᱦᱚᱸ ᱛᱟᱦᱮᱸ ᱠᱟᱱ ᱛᱤᱧᱟᱹ᱾ ᱤᱱᱟᱹ ᱵᱚᱭᱮᱥ ᱨᱮ ᱚᱞ ᱠᱟᱛᱮ ᱢᱤᱫᱴᱮᱱ ᱯᱨᱟᱭᱤᱢ ᱢᱤᱱᱤᱥᱴᱟᱨ, ᱫᱤᱠᱩ ᱯᱨᱟᱭᱤᱢ ᱢᱤᱱᱤᱥᱴᱟᱨ ᱤᱧ ᱚᱪᱚᱜ ᱦᱚᱪᱚ ᱠᱮᱫᱮᱭᱟ᱾ ᱛᱚ ᱤᱧᱟᱹᱜ ᱚᱞ ᱠᱚᱞᱚᱢ ᱛᱮᱫᱚ ᱵᱟᱝ, ᱤᱧ ᱦᱚᱯᱚᱱ ᱵᱟ ᱚᱞ, ᱩᱱ ᱫᱚ ᱵᱟᱝ ᱛᱟᱦᱮᱸ ᱠᱟᱱᱟ, ᱴᱟᱭᱤᱯ ᱯᱷᱟᱭᱤᱯ ᱫᱚ ᱪᱮᱫ ᱦᱚᱸ ᱵᱟᱝ ᱠᱟᱱᱟ, ᱚᱱᱟᱜᱮ ᱦᱟᱛᱮ ᱞᱮᱠᱟᱛᱤᱧ ᱚᱞ ᱠᱟᱛᱮᱧ ᱮᱢᱟ ᱫᱮᱭᱟ᱾ ᱟᱹᱰᱤ ᱥᱟᱨᱦᱟᱣ, ᱟᱹᱰᱤ ᱥᱟᱨᱦᱟᱣ, ᱟᱹᱰᱤ ᱜᱚᱨᱚᱵᱽ ᱤᱧ ᱟᱹᱭᱠᱟᱹᱣᱟ᱾ ᱟᱹᱰᱤ ᱥᱟᱨᱦᱟᱣ᱾ ᱟᱨ ᱱᱤᱛ ᱦᱚᱸ ᱢᱤᱱᱟᱹᱧ ᱜᱮᱭᱟ ᱠᱟᱹᱢᱤ ᱨᱮ ᱞᱮᱛᱟᱲ ᱟᱠᱟᱱ ᱜᱮᱭᱟ᱾ ᱟᱪᱪᱷᱟ, ᱟᱹᱰᱤ ᱥᱟᱨᱦᱟᱣ᱾ ᱟᱫᱚ ᱢᱤᱫᱴᱟᱝ ᱠᱟᱛᱷᱟ ᱵᱚᱱ ᱵᱩᱡᱽ ᱮᱫᱟ ᱡᱮ ᱱᱩᱠᱩ ᱱᱩᱱᱟᱹᱜ ᱠᱚ ᱨᱚᱲ ᱫᱟᱲᱮᱭᱟᱜᱼᱟ, ᱡᱮ ᱢᱟᱱᱮ ᱟᱹᱰᱤ ᱠᱚᱥᱴᱚ ᱠᱟᱛᱮ ᱤᱧ ᱛᱷᱤᱨ ᱦᱟᱛᱟᱲ ᱟᱠᱟᱫ ᱠᱚᱣᱟ᱾ ᱛᱚ ᱡᱟᱭᱦᱳᱠ, ᱡᱚᱛᱚ ᱛᱷᱤᱨ ᱦᱟᱛᱟᱲ ᱟᱠᱟᱫ ᱠᱚᱣᱟ᱾ ᱟᱫᱚ ᱥᱟᱱᱟᱢ ᱦᱚᱲᱤᱧ ᱱᱮᱦᱚᱨ ᱟᱵᱚᱱᱟ, ᱱᱤᱛᱚᱜ ᱟᱜ ᱯᱚᱨᱤᱪᱚᱭ ᱞᱟᱹᱭ ᱛᱟᱵᱚᱱ ᱯᱮ, ᱟᱛᱳ ᱫᱤᱥᱚᱢ ᱟᱨ ᱡᱟᱦᱟᱱᱟᱜ ᱯᱮ ᱪᱟᱹᱠᱨᱤ ᱠᱟᱱ ᱤᱱᱟᱹ, ᱟᱫᱚ ᱩᱱᱟᱹᱜ ᱥᱚᱠᱛᱚ ᱫᱚ ᱵᱟᱭ ᱦᱩᱭᱩᱜᱼᱟ, ᱯᱟᱨᱟᱱᱤᱠ ᱵᱟᱹᱵᱩ᱾ ᱥᱟᱱᱟᱢ ᱢᱟᱨᱛᱮ ᱵᱟᱵᱟ ᱠᱚ ᱤᱧᱟᱹᱜ ᱥᱟᱹᱜᱩᱱ ᱡᱚᱦᱟᱨ᱾ ᱤᱧᱟᱹᱜ ᱧᱩᱛᱩᱢ ᱫᱚ ᱫᱟᱹᱠᱷᱤᱱ ᱠᱤᱥᱠᱩ, ᱯᱚᱱᱚᱛ ᱛᱤᱧ ᱫᱚ ᱡᱷᱟᱲᱠᱷᱚᱸᱰ, ᱟᱨ ᱡᱮᱞᱟ ᱛᱤᱧ ᱫᱚ ᱯᱩᱨᱵᱤ ᱥᱤᱝᱵᱷᱩᱢ, ᱵᱞᱚᱠ ᱛᱤᱧ ᱫᱚ ᱥᱮ ᱢᱩᱞᱩᱠ ᱛᱤᱧ ᱫᱚ ᱪᱟᱠᱩᱞᱤᱭᱟᱹ, ᱟᱹᱛᱩ ᱛᱤᱧ ᱫᱚ ᱯᱩᱠᱩᱞᱤᱭᱟᱹ᱾ ᱟᱨ ᱱᱤᱛᱚᱜ ᱵᱚᱨᱛᱚᱢᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱫᱤᱥᱚᱢ ᱯᱟᱨᱟᱱᱤᱠ ᱨᱮᱱᱟᱜ ᱡᱟᱦᱟᱸ ᱟᱹᱭᱤᱱ ᱵᱤᱵᱷᱟᱜᱽ ᱤᱧ ᱤᱧ ᱪᱮᱛᱟᱱ ᱨᱮ ᱞᱟᱫᱮ ᱢᱮᱱᱟᱜ, ᱚᱱᱟ ᱠᱚ ᱠᱟᱹᱢᱤ ᱠᱟᱱᱟ᱾ ᱢᱟ ᱥᱟᱱᱟᱢ ᱠᱚ ᱡᱚᱦᱟᱨ᱾ ᱟᱹᱰᱤ ᱥᱟᱨᱦᱟᱣ᱾ ᱟᱪᱪᱷᱟ, ᱱᱤᱭᱟᱹ ᱥᱟᱶᱛᱮ ᱢᱤᱫᱴᱟᱝ ᱡᱩᱴᱤᱡ ᱫᱚᱨᱠᱟᱨ᱾ ᱟᱵᱚ ᱡᱮ ᱞᱩᱜᱩ ᱵᱩᱨᱩ ᱨᱮᱵᱚᱱ ᱫᱩᱲᱩᱵ ᱞᱮᱱᱟ, ᱮᱠᱞᱟ ᱛᱮ ᱚᱸᱰᱮ ᱥᱟᱯᱲᱟᱣ ᱞᱮᱫᱟ ᱟᱠᱷᱲᱟ᱾ 7 ᱫᱤᱱ ᱚᱲᱟᱜ ᱠᱷᱚᱱᱮ ᱪᱟᱞᱟᱣ ᱮᱱᱟ, ᱯᱚᱭᱥᱟ ᱪᱟᱵᱟᱭᱮᱱ ᱛᱟᱭᱟ, ᱨᱮᱸᱜᱮᱡ ᱛᱮᱜᱮ ᱟᱛᱳ ᱨᱮ, ᱡᱟᱦᱟᱸ ᱟᱛᱳ ᱨᱮ ᱪᱟᱞᱟᱜ ᱠᱟᱱᱟ, ᱚᱸᱰᱮ ᱜᱮᱠᱚ ᱡᱚᱢ ᱠᱚ ᱮᱢᱟᱭ ᱠᱟᱱᱟ᱾ ᱮᱱᱛᱮ ᱨᱮᱦᱚᱸ ᱩᱱᱟᱹᱜ ᱦᱚᱲ ᱵᱚᱱ ᱪᱟᱞᱟᱣ ᱞᱮᱱᱟ ᱮᱠᱞᱟ ᱛᱮ, ᱱᱚᱰᱮ ᱢᱟ ᱱᱩᱱᱟᱹᱜ ᱵᱟᱵᱟ ᱠᱚ ᱜᱚᱲᱚ ᱟᱠᱟᱫ ᱵᱚᱱ, ᱱᱚᱣᱟᱛᱮ ᱢᱟᱱᱮ ᱟᱞᱮ ᱦᱚᱸᱞᱮ ᱦᱟᱦᱟᱲᱟ ᱞᱮᱱᱟ ᱡᱮ ᱱᱩᱱ ᱢᱟᱨᱟᱝ ᱟᱠᱷᱲᱟ, ᱩᱱ ᱵᱮᱲᱟ ᱨᱮ ᱟᱵᱚ 350 ᱦᱚᱲ 3 ᱢᱟᱦᱟ ᱵᱚᱱ ᱛᱟᱦᱮᱸ ᱠᱟᱱᱟ, ᱵᱟᱨᱥᱤᱧ ᱵᱚᱱ ᱛᱟᱦᱮᱸ ᱠᱟᱱᱟ᱾ ᱱᱩᱠᱩ ᱦᱚᱲᱟᱜ ᱱᱩᱱᱟᱹᱜ ᱮᱨᱮᱧᱡᱽᱢᱮᱱᱴ ᱟᱹᱰᱤ ᱦᱟᱦᱟᱲᱟ᱾ ᱚᱲᱟᱜ ᱨᱮᱢᱟ ᱪᱮᱫ ᱦᱚᱸ ᱵᱟᱹᱱᱩᱜ ᱛᱟᱭᱟ, ᱢᱟᱱᱮ ᱜᱚᱨᱚᱵᱽ ᱢᱮᱱᱟᱜ ᱛᱟᱭᱟ ᱥᱟᱶᱛᱟ ᱞᱟᱹᱜᱤᱫ᱾ ᱛᱚ ᱡᱟᱭᱦᱳᱠ, ᱟᱨ ᱱᱚᱛᱮ ᱢᱮᱱᱟᱭ ᱠᱟᱫᱮᱭᱟ ᱫᱤᱥᱚᱢ ᱡᱚᱜᱚ ᱯᱟᱨᱜᱟᱱᱟ ᱵᱟᱵᱟ᱾ ᱞᱟᱹᱭ ᱛᱟᱢ, ᱟᱢᱟᱜ ᱩᱯᱨᱩᱢ ᱠᱟᱹᱴᱤᱡ ᱛᱤᱸᱜᱩ ᱠᱟᱛᱮ ᱞᱟᱹᱭ ᱢᱮ᱾ ᱟᱫᱚ ᱪᱮᱫ ᱩᱯᱨᱩᱢᱤᱧ ᱞᱟᱹᱭᱟ? ᱟᱫᱚ ᱠᱷᱟᱴᱚ ᱢᱟᱪᱷᱟ ᱛᱮ ᱞᱟᱹᱭ ᱢᱮ, ᱡᱚᱛᱚ ᱠᱷᱚᱱ ᱠᱟᱴᱟ ᱡᱮ ᱡᱚᱛᱚ᱾ ᱟᱪᱪᱷᱟ, ᱥᱩᱠᱪᱟᱸᱫᱽ ᱥᱚᱨᱮᱱ, ᱫᱤᱥᱚᱢ ᱡᱚᱜᱚ ᱯᱟᱨᱜᱟᱱᱟ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱛᱚ ᱯᱚᱪᱷᱤᱢ ᱵᱟᱝᱞᱟ ᱥᱚᱨᱠᱟᱨ ᱛᱮᱦᱮᱧ ᱜᱮ ᱟᱨ ᱢᱤᱫᱴᱟᱝ ᱵᱟᱦᱟ ᱢᱟᱞᱟᱭ ᱵᱷᱮᱡᱟ ᱟᱠᱟᱫᱤᱧᱟ᱾ ᱵᱟᱸᱠᱩᱲᱟ ᱡᱮᱞᱟ ᱠᱷᱚᱱ ᱣᱟᱨᱮᱱᱴ ᱚᱰᱚᱠ ᱠᱟᱱᱟ ᱤᱧ ᱧᱩᱛᱩᱢ ᱛᱮ᱾ 2018 ᱥᱟᱞ ᱨᱮ ᱵᱟᱝᱢᱟ ᱵᱟᱸᱠᱩᱲᱟ ᱡᱮᱞᱟᱧ ᱛᱚᱯᱛᱷᱚ ᱞᱮᱫᱟᱹᱧ, ᱢᱟᱱᱮ ᱰᱟᱦᱟᱨ ᱡᱟᱸᱜᱮ ᱮᱠᱫᱚᱢᱤᱧ ᱮᱥᱮᱫ ᱩᱛᱟᱹᱨ ᱞᱮᱫᱟ᱾ ᱛᱚ ᱚᱱᱟ ᱨᱮᱱᱟᱜ ᱵᱟᱦᱟ ᱢᱟᱞᱟ ᱥᱮᱴᱮᱨ ᱟᱠᱟᱱᱟ᱾ ᱱᱤᱭᱟᱹ ᱢᱤᱫ ᱜᱷᱟᱹᱲᱤᱡ ᱞᱟᱦᱟ, ᱚᱱᱟ ᱢᱤᱴᱤᱝ ᱞᱟᱦᱟ ᱜᱮ ᱨᱟᱭᱯᱩᱨ ᱛᱷᱟᱱᱟ ᱠᱷᱚᱱ ᱠᱷᱚᱵᱚᱨ ᱦᱮᱡ ᱮᱱᱟ᱾ ᱟᱫᱚ ᱟᱹᱰᱤ ᱱᱟᱯᱟᱭ ᱠᱟᱛᱷᱟ᱾ 2018 ᱦᱟᱱᱟ CNT SPT act ᱤᱫᱤ ᱠᱟᱛᱮ, ᱚᱞᱚᱜ ᱯᱟᱲᱦᱟᱣ ᱠᱚ ᱤᱫᱤ ᱠᱟᱛᱮ, ᱟᱵᱚᱣᱟᱜ ᱱᱟᱱᱟ ᱦᱩᱱᱟᱹᱨ ᱟᱹᱭᱫᱟᱹᱨ ᱤᱫᱤ ᱠᱟᱛᱮ ᱡᱟᱦᱟᱸ ᱵᱚᱱ ᱞᱟᱹᱲᱦᱟᱹᱭ ᱞᱮᱫᱟ ᱜᱚᱴᱟ ᱯᱚᱪᱷᱤᱢ ᱵᱟᱝᱞᱟ, ᱟᱫᱚ ᱵᱟᱸᱠᱩᱲᱟ ᱡᱮᱞᱟ ᱫᱚ ᱟᱹᱰᱤ ᱠᱟᱡᱟᱠ ᱜᱮ ᱞᱟᱹᱲᱦᱟᱹᱭ ᱦᱩᱭ ᱞᱮᱱᱟ᱾ ᱟᱫᱚ ᱚᱱᱟ ᱨᱮᱱᱟᱜ ᱵᱟᱦᱟ ᱢᱟᱞᱟ ᱢᱤᱫᱴᱟᱝ ᱦᱮᱡ ᱟᱠᱟᱱᱟ, ᱵᱚᱞᱮ 26 ᱫᱤᱱ ᱵᱷᱤᱛᱨᱤ ᱨᱮ ᱟᱢ ᱥᱟᱨᱮᱱᱰᱟᱨᱚᱜ ᱦᱩᱭᱩᱜᱼᱟ, ᱦᱮᱸ, ᱵᱟᱝᱠᱷᱟᱱ ᱫᱚ ᱮᱨᱮᱥᱴ ᱤᱫᱤ ᱠᱟᱛᱮ ᱡᱤᱦᱳᱞ ᱨᱮᱞᱮ ᱥᱟᱢᱵᱟᱣ ᱢᱮᱭᱟ᱾